ᱦᱚᱠᱤ ᱤᱱᱰᱤᱭᱟ ᱡᱩᱱᱤᱭᱚᱨ ᱣᱩᱢᱮᱱᱥ ᱴᱤᱢᱟᱜ ᱩᱪᱷᱟᱹᱱ ᱦᱩᱭᱮᱱᱟ, ᱟᱨ ᱡᱟᱦᱟᱸ ᱫᱚ ᱫᱟᱨᱟᱭ ᱠᱟᱱ 19 ᱠᱷᱚᱱ 26 ᱡᱩᱱ 2022 ᱦᱟᱹᱵᱤᱡ ᱛᱮ, ᱡᱟᱦᱟᱸ ᱫᱚᱞ ᱫᱚ ᱟᱭᱟᱨᱞᱮᱱᱰ ᱨᱮᱱᱟᱜ ᱰᱩᱵᱞᱤᱱ ᱨᱮ ᱦᱩᱭᱩᱜ ᱞᱟᱹᱜᱤᱫ ᱯᱟᱸᱪ ᱜᱚᱴᱟᱝ ᱫᱤᱥᱚᱢ ᱨᱮᱱᱟᱜ ᱟᱱᱰᱟᱨ 23 ᱴᱩᱨᱱᱟᱢᱮᱱᱴ ᱞᱟᱹᱜᱤᱫ ᱵᱷᱟᱨᱚᱛ ᱨᱮ 20 ᱜᱚᱴᱟᱝ ᱢᱮᱢᱵᱟᱨᱥ ᱠᱚᱣᱟᱜ ᱡᱩᱱᱤᱭᱚᱨ ᱣᱩᱢᱮᱱᱥ ᱴᱤᱢ ᱨᱮ ᱡᱷᱟᱲᱠᱷᱚᱸᱰ ᱨᱮᱱ ᱯᱮᱭᱟ ᱠᱷᱮᱞᱳᱰᱤᱭᱟᱹ ᱠᱚᱣᱟᱜ ᱧᱩᱛᱩᱢ ᱠᱚ ᱥᱮᱞᱮᱫ ᱟᱠᱟᱱᱟ᱾ ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱᱟ ᱵᱤᱭᱩᱴᱤ ᱰᱩᱝᱰᱩᱝ, ᱫᱤᱯᱤᱠᱟ ᱥᱚᱨᱮᱝᱜᱟ ᱟᱨ ᱢᱚᱦᱤᱢᱟ ᱴᱮᱴᱮ᱾ ᱱᱚᱣᱟ ᱪᱮᱢᱯᱤᱭᱟᱱᱥᱤᱯ ᱞᱟᱹᱜᱤᱫ ᱛᱮ ᱵᱳᱭᱥᱱᱚᱵᱤ ᱯᱷᱟᱞᱠᱮ ᱠᱚ ᱠᱮᱯᱴᱮᱱ ᱠᱟᱫᱮᱭᱟ ᱟᱨ ᱥᱟᱵ ᱠᱮᱯᱴᱮᱱ ᱠᱚ ᱵᱮᱱᱟᱣ ᱠᱮᱫᱮᱭᱟ᱾ ᱟᱨ ᱡᱩᱱᱤᱭᱚᱨ ᱣᱩᱢᱮᱱᱥ ᱴᱤᱢ ᱨᱮᱱ ᱴᱩᱨᱱᱟᱢᱮᱱᱴ ᱨᱮ ᱛᱟᱦᱮᱸ ᱠᱟᱱᱟᱭ ᱱᱮᱫᱟᱨᱞᱮᱱᱰᱥ ᱟᱨ ᱟᱭᱟᱨᱞᱮᱱᱰ ᱟᱨ ᱫᱟ ᱤᱭᱩᱱᱟᱭᱴᱮᱰ ᱥᱴᱮᱴᱥ ᱟᱨ ᱤᱭᱩᱠᱨᱮᱱ ᱴᱤᱢ ᱨᱮᱠᱚ ᱛᱩᱯᱩᱫ ᱧᱟᱯᱟᱢᱟ᱾